ᱡᱚᱦᱟᱨ ᱜᱮ ᱜᱟᱛᱮ, ᱤᱧ ᱜᱮ ᱞᱚᱠᱥᱢᱚᱱ᱾ ᱟᱨ ᱛᱮᱦᱮᱧ ᱫᱚᱞᱮ ᱥᱚᱨᱦᱟᱭᱚᱜ ᱠᱟᱱᱟ᱾ ᱟᱨ ᱛᱮᱦᱮᱧ ᱫᱚ ᱢᱚᱛᱞᱚᱵ ᱠᱤ ᱤᱧ ᱫᱚ ᱱᱚᱛᱮ ᱨᱮᱜᱮ ᱢᱤᱱᱟᱹᱧᱟ ᱥᱮᱛᱟᱜ ᱠᱷᱚᱱ ᱜᱮ᱾ ᱟᱹᱵᱷᱤ ᱠᱷᱚᱱ ᱨᱮᱰᱤ ᱠᱚ ᱵᱟᱝ ᱦᱩᱭ ᱵᱟᱲᱟ ᱦᱩᱭ ᱠᱟᱱᱟ᱾ ᱥᱮᱛᱟᱜ ᱠᱷᱚᱱ ᱵᱮᱨᱮᱫ ᱠᱟᱛᱮ ᱡᱚ ᱤᱧ ᱥᱴᱚᱞ ᱤᱧ ᱞᱟᱜᱟᱣ ᱟᱠᱟᱫ ᱛᱟᱦᱮᱸᱜᱼᱟ, ᱚᱱᱟ ᱞᱟᱹᱜᱤᱫ ᱜᱮ ᱤᱧ ᱫᱚ ᱥᱮᱛᱟᱜ ᱠᱷᱚᱱ ᱱᱚᱛᱮ ᱨᱮᱜᱮ ᱚᱱᱟ ᱨᱮᱭᱟᱜ ᱛᱮᱭᱟᱨᱤ ᱦᱩᱭᱩᱜ ᱠᱟᱱᱟ᱾ ᱟᱨ ᱛᱮᱭᱟᱨᱤ ᱠᱚ ᱱᱤᱛ ᱫᱚ ᱥᱴᱚᱞ ᱠᱚᱫᱚᱧ ᱞᱟᱜᱟᱣ ᱵᱟᱲᱟ ᱠᱮᱫᱟ, ᱟᱨ ᱠᱚᱦᱚᱸ ᱠᱚ ᱞᱟᱜᱟᱣ ᱵᱟᱲᱟ ᱠᱮᱫ ᱜᱮᱭᱟ᱾ ᱟᱫᱚ ᱱᱤᱛ ᱩᱱᱠᱩ ᱵᱚᱱ ᱧᱮᱞ ᱠᱚᱣᱟ, ᱫᱮᱞᱟ ᱵᱚᱱ ᱪᱟᱞᱟᱜᱼᱟ᱾ ᱟᱨ ᱚᱸᱰᱮ ᱠᱚ ᱦᱤᱨᱤᱡ ᱵᱟᱲᱟ ᱠᱮᱫᱟ, ᱟᱨ ᱯᱷᱤᱨ ᱟᱠᱚ, ᱟᱨ ᱚᱸᱰᱮ ᱡᱚ ᱟᱵᱚ ᱥᱟᱱᱛᱟᱞ ᱠᱟᱞᱪᱟᱨ ᱢᱮᱱᱟᱜᱼᱟ, ᱚᱸᱰᱮ ᱪᱮᱫ ᱞᱮᱠᱟ ᱠᱚ ᱵᱚᱸᱜᱟ ᱵᱩᱨᱩᱭᱟ, ᱚᱱᱟ ᱵᱚᱱ ᱧᱮᱞᱟ᱾ ᱴᱷᱤᱠ ᱜᱮᱭᱟ, ᱫᱮᱞᱟ ᱚᱸᱰᱮ ᱵᱚᱱ ᱧᱟᱯᱟᱢ᱾ ᱜᱮ ᱢᱚᱱᱫᱤᱨ ᱢᱮᱱᱟᱜ ᱛᱟᱞᱮᱭᱟ ᱱᱚᱰᱮ ᱜᱮ, ᱫᱩᱨᱜᱟ ᱢᱚᱱᱫᱤᱨ, ᱠᱟᱞᱤ ᱢᱚᱱᱫᱤᱨ, ᱟᱜᱮ ᱦᱚᱱᱩᱢᱟᱱ ᱢᱚᱱᱫᱤᱨ, ᱥᱤᱵ ᱢᱚᱱᱫᱤᱨ, ᱡᱟᱥᱴ ᱟᱞᱮᱭᱟᱜ ᱦᱚᱸ ᱱᱚᱰᱮ ᱛᱷᱟᱱ ᱢᱮᱱᱟᱜᱼᱟ᱾ ᱱᱚᱰᱮ ᱵᱚᱱ ᱧᱮᱞ ᱫᱟᱲᱮᱭᱟᱜᱼᱟ, ᱱᱚᱰᱮ ᱛᱮᱦᱮᱧ ᱫᱚ ᱟᱞᱮᱭᱟᱜ ᱥᱚᱨᱦᱟᱭ ᱠᱟᱱᱛᱮ ᱛᱮᱦᱮᱧ ᱫᱚ ᱵᱚᱸᱜᱟ ᱵᱟᱲᱟ ᱦᱩᱭᱱᱟ᱾ ᱦᱟᱨ ᱥᱟᱞ ᱠᱮ ᱵᱷᱟᱸᱛᱤ ᱱᱚᱣᱟ ᱥᱟᱞ ᱦᱚᱸ ᱱᱚᱰᱮ ᱠᱚ ᱦᱤᱨᱤᱡ ᱵᱟᱲᱟ ᱠᱮᱫᱟ᱾ ᱡᱚ ᱟᱰᱮ ᱯᱟᱥᱮ ᱨᱮᱱ ᱡᱚ ᱢᱟᱹᱡᱷᱤ ᱵᱟᱵᱟ ᱛᱟᱠᱚ ᱢᱮᱱᱟᱜ ᱠᱚ, ᱚᱸᱰᱮ ᱥᱚᱨᱦᱟᱭ ᱧᱩᱛᱩᱢ ᱛᱮᱠᱚ ᱦᱤᱨᱤᱡ ᱵᱟᱲᱟ ᱠᱮᱫᱟ᱾ ᱟᱨ ᱦᱩᱭᱱᱟ ᱵᱚᱸᱜᱟ ᱵᱟᱲᱟ᱾ ᱱᱚᱰᱮ ᱦᱚᱸ ᱫᱷᱩᱯ ᱫᱷᱩᱲᱟᱹ ᱟᱜᱟᱨᱵᱟᱹᱛᱤ ᱛᱮ ᱟᱵᱚ ᱡᱚ ᱥᱟᱱᱛᱟᱞ ᱥᱚᱢᱟᱡᱽ ᱨᱮᱭᱟᱜ ᱡᱚ ᱠᱟᱞᱪᱟᱨ ᱢᱮᱱᱟᱜ ᱛᱟᱵᱚᱱᱟ, ᱚᱱᱟ ᱠᱚᱛᱮ ᱵᱚᱸᱜᱟ ᱵᱟᱲᱟ ᱦᱩᱭᱱᱟ᱾ ᱡᱚ ᱟᱵᱚ ᱥᱟᱱᱛᱟᱞ ᱥᱚᱢᱟᱡᱽ ᱨᱮ ᱡᱚ ᱦᱟᱺᱰᱤ ᱟᱨ ᱚᱱᱟ ᱤᱭᱟᱹ ᱛᱮᱜᱮ ᱵᱚᱱ ᱫᱷᱩᱯ ᱫᱷᱩᱲᱟᱹ ᱛᱮᱵᱚᱱ ᱵᱚᱸᱜᱟ, ᱟᱨ ᱚᱱᱟ ᱛᱮᱜᱮ ᱠᱚ ᱱᱚᱛᱮ ᱡᱚ ᱟᱵᱚᱨᱮᱱ ᱢᱟᱨᱟᱝ ᱦᱚᱲ ᱠᱚ ᱢᱮᱱᱟᱜ ᱠᱚ, ᱡᱚᱜᱽ ᱢᱟᱺᱡᱷᱤ, ᱯᱟᱨᱟᱱᱤᱠ, ᱱᱚᱣᱟ ᱟᱰᱮᱯᱟᱥᱮ ᱨᱮᱱ, ᱚᱱᱟ ᱠᱚᱜᱮ ᱦᱩᱭ ᱵᱟᱲᱟᱭᱮᱱᱟ ᱵᱚᱸᱜᱟ᱾ ᱟᱨ ᱵᱚᱱ ᱧᱮᱞ ᱫᱟᱲᱮᱭᱟᱭ ᱜᱮᱭᱟ, ᱱᱩᱭ ᱫᱚ ᱟᱞᱮ ᱴᱷᱮᱱ ᱨᱮ, ᱱᱩᱭ ᱫᱚ ᱢᱟᱺᱡᱷᱤ ᱵᱟᱵᱟ ᱠᱟᱱ ᱛᱟᱞᱮᱭᱟ᱾ ᱟᱨ ᱟᱵᱚ ᱥᱚᱢᱟᱡᱽ ᱨᱮ ᱛᱤᱱᱟᱹᱜ ᱠᱚᱲᱟ ᱠᱚ ᱢᱮᱱᱟᱜ ᱵᱚᱱᱟ, ᱠᱤ ᱢᱚᱛᱞᱚᱵ ᱠᱤ ᱡᱚ ᱢᱟᱨᱟᱝ ᱦᱚᱲ ᱢᱮᱱᱟᱜ ᱠᱚ, ᱩᱱᱠᱩᱣᱟᱜ ᱡᱚ ᱠᱟᱞᱪᱟᱨ ᱢᱮᱱᱟᱜᱼᱟ, ᱚᱱᱟ ᱠᱚᱵᱚᱱ ᱟᱵᱚ ᱵᱚᱱ ᱥᱟᱯᱳᱨᱴᱟ᱾ ᱟᱨ ᱟᱫᱷᱤᱠ ᱠᱷᱚᱱ ᱟᱫᱷᱤᱠ ᱠᱚᱲᱟ ᱠᱚᱵᱚᱱ ᱢᱮᱱᱟᱜ ᱵᱚᱱᱟ ᱟᱰᱮ ᱯᱟᱥᱮ ᱨᱮᱱ, ᱱᱚᱣᱟ ᱢᱩᱝᱜᱮᱨ ᱡᱮᱞᱟ ᱨᱮᱱ ᱛᱤᱱᱟᱹᱜ ᱠᱚᱲᱟ ᱠᱚ ᱢᱮᱱᱟᱜ ᱵᱚᱱᱟ, ᱚᱱᱟ ᱵᱚᱱ ᱦᱤᱡᱩᱜᱼᱟ ᱟᱨ ᱵᱚᱱ ᱧᱮᱞ ᱪᱮᱫᱚᱜᱼᱟ᱾ ᱟᱨ ᱪᱮᱫ ᱞᱮᱠᱟ ᱠᱚ ᱦᱤᱨᱤᱭᱟ, ᱪᱮᱫ ᱞᱮᱠᱟ ᱟᱵᱚ ᱱᱮᱛᱟᱨ ᱵᱚᱦᱩᱛ ᱵᱟᱦᱨᱮ ᱠᱚᱨᱮ ᱵᱚᱱ ᱛᱟᱦᱮᱱ ᱠᱟᱱᱟ ᱟᱨ ᱱᱚᱣᱟ ᱠᱚ ᱠᱟᱞᱪᱟᱨ ᱵᱚᱱ ᱦᱤᱲᱤᱧ ᱩᱛᱟᱹᱨ ᱮᱫᱟ᱾ ᱟᱨ ᱱᱤᱛᱚᱜ ᱢᱟᱹᱡᱷᱤ ᱦᱟᱲᱟᱢ ᱵᱚᱱ ᱧᱮᱞ ᱠᱮᱫᱟ ᱡᱮ ᱚᱱᱟᱭ ᱯᱨᱚᱥᱟᱫᱮ ᱪᱟᱲᱦᱟᱣ ᱠᱮᱫᱟ, ᱟᱨ ᱚᱱᱟ ᱡᱚᱛᱚ ᱦᱚᱲ ᱵᱚᱱ ᱤᱭᱟᱹ, ᱚᱱᱟ ᱦᱟᱸᱜ ᱠᱚ ᱧᱩ ᱦᱟᱹᱴᱤᱧᱟ᱾ ᱟᱨ ᱱᱚᱣᱟ ᱠᱟᱱ ᱜᱮᱭᱟ ᱟᱵᱚᱣᱟᱜ ᱠᱟᱞᱪᱟᱨ᱾ ᱟᱨ ᱟᱫᱷᱤᱠ ᱥᱮ ᱟᱫᱷᱤᱠ ᱵᱚᱱ ᱱᱚᱣᱟ ᱟᱵᱚᱣᱟᱜ ᱭᱩᱣᱟ ᱠᱚᱲᱟ ᱠᱚ ᱢᱮᱱᱟᱜ ᱵᱚᱱᱟ, ᱦᱤᱡᱩᱜ ᱟᱵᱚᱱ, ᱧᱮᱞ ᱪᱮᱫᱚᱜ ᱟᱵᱚᱱ᱾ ᱥᱚᱦᱨᱟᱭ ᱴᱟᱺᱰᱤ ᱠᱷᱚᱱ ᱫᱚ ᱨᱩᱣᱟᱹᱲ ᱦᱤᱡᱩᱜ ᱠᱟᱱᱟ᱾ ᱱᱤᱛ ᱫᱚ ᱯᱷᱨᱮᱥ ᱵᱟᱲᱟ ᱦᱩᱭᱩᱜᱼᱟ᱾ ᱠᱟᱯᱷᱤ ᱦᱚᱞᱟ ᱠᱷᱚᱱ, ᱢᱚᱛᱞᱚᱵ ᱠᱭᱟ ᱵᱚᱞᱛᱮ, ᱦᱚᱞᱟ ᱠᱷᱚᱱ ᱱᱚᱣᱟ ᱞᱩᱠ ᱨᱮᱜᱮ ᱢᱮᱱᱟᱜᱼᱟ ᱠᱤ ᱢᱚᱛᱞᱚᱵ ᱯᱷᱮᱥ ᱣᱟᱥ ᱟᱨ ᱤᱭᱟᱹ ᱛᱮᱜᱮ, ᱚᱱᱟ ᱛᱮᱜᱮ ᱠᱟᱢ ᱪᱟᱞᱟᱜᱼᱟ᱾ ᱛᱮᱦᱮᱧ ᱫᱚ ᱵᱚᱦᱮ ᱵᱟᱲᱟ ᱦᱩᱭᱩᱜᱼᱟ, ᱰᱨᱮᱥ ᱠᱚ ᱪᱮᱧᱡᱽ ᱦᱩᱭᱩᱜᱼᱟ᱾ ᱟᱨ ᱡᱚ ᱟᱵᱚᱣᱟᱜ ᱡᱚ ᱠᱟᱞᱪᱟᱨ ᱢᱮᱱᱟᱜᱼᱟ, ᱥᱚᱦᱨᱟᱭ ᱨᱮᱭᱟᱜ ᱥᱮ ᱟᱵᱚᱣᱟᱜ ᱡᱚ ᱥᱟᱱᱛᱟᱲ ᱴᱨᱮᱰᱤᱥᱚᱱᱟᱞ ᱰᱨᱮᱥ ᱢᱮᱱᱟᱜᱼᱟ, ᱚᱱᱟ ᱠᱚ ᱦᱚᱨᱚᱜ ᱦᱩᱭᱩᱜᱼᱟ᱾ ᱵᱚᱱ ᱧᱮᱞ ᱫᱟᱲᱮᱭᱟᱜᱼᱟ, ᱱᱚᱣᱟ ᱫᱚ ᱟᱞᱮ ᱟᱛᱳ ᱤᱭᱟᱹ ᱨᱮᱭᱟᱜ ᱠᱟᱱᱟ, ᱯᱩᱨᱩᱵ ᱥᱮᱫ, ᱯᱚᱪᱷᱤᱢ ᱥᱮᱫ ᱠᱷᱚᱱ ᱱᱚᱣᱟ ᱫᱚ ᱵᱚᱞᱚᱜ ᱨᱮᱭᱟᱜ ᱨᱟᱥᱛᱟ ᱠᱟᱱᱟ᱾ ᱟᱞᱮ ᱟᱛᱳ ᱫᱚ ᱢᱚᱛᱞᱚᱵ ᱠᱭᱟ ᱵᱚᱞᱛᱮ ᱯᱩᱨᱩᱵ ᱯᱚᱪᱷᱤᱢ ᱤᱭᱟᱹ ᱢᱮᱱᱟᱜᱼᱟ, ᱟᱨ ᱟᱞᱮ ᱚᱲᱟᱜ ᱫᱚ ᱱᱚᱛᱮ ᱯᱚᱪᱷᱤᱢ ᱢᱩᱪᱟᱹᱫ ᱨᱮ ᱢᱮᱱᱟᱜᱼᱟ᱾ ᱱᱤᱛ ᱫᱚ ᱚᱲᱟᱜ ᱠᱷᱚᱱ ᱩᱰᱩᱠ ᱵᱟᱲᱟ ᱦᱩᱭᱱᱟ, ᱨᱮᱰᱤ ᱵᱟᱲᱟ ᱦᱩᱭᱱᱟ᱾ ᱟᱫᱷᱟ ᱱᱚᱜᱼᱚᱭ ᱱᱚᱝᱠᱟ ᱠᱚ ᱥᱟᱢᱟᱱ ᱥᱟᱢᱟᱱ ᱛᱟᱦᱮᱸᱜᱼᱟ, ᱚᱱᱟ ᱠᱚ ᱤᱧ ᱤᱫᱤᱭᱮᱫᱟᱹᱧ ᱟᱨ ᱤᱧ ᱪᱟᱞᱟᱜ ᱦᱩᱭᱩᱜ ᱠᱟᱱᱟ᱾ ᱟᱨ ᱢᱚᱛᱞᱚᱵ ᱠᱤ ᱟᱫᱷᱟ ᱟᱫᱷᱟ ᱜᱤᱧ ᱨᱮᱰᱤ ᱠᱟᱱᱟ᱾ ᱵᱚᱞᱮ ᱛᱚ ᱟᱵᱚ ᱡᱚ ᱛᱮᱦᱮᱧ ᱫᱚ ᱥᱚᱦᱨᱟᱭ ᱠᱟᱱ ᱫᱚ, ᱟᱨ ᱚᱱᱟᱛᱮ ᱟᱯᱱᱟᱨ ᱴᱨᱮᱰᱤᱥᱚᱱᱟᱞ ᱰᱨᱮᱥ ᱵᱟᱢ ᱦᱚᱨᱚᱜ ᱞᱮᱠᱷᱟᱱ ᱫᱚ ᱚᱱᱟ ᱫᱚ ᱟᱫᱷᱩᱨᱟ ᱜᱮ ᱦᱩᱭᱩᱜᱼᱟ᱾ ᱟᱫᱚ ᱚᱱᱟ ᱫᱚ ᱟᱵᱷᱤ ᱫᱚ ᱵᱟᱝ ᱦᱩᱭᱩᱜ ᱦᱚᱲ ᱠᱟ, क्या बोलते हैं, हम उसको अभी नहीं पहने हैं, जाके उसको पहनना पड़ेगा मुझे। और मेरा स्टॉल भी है वो, उसको हम कुछ टाइम के लिए वेयर करेंगे उस ड्रेस को, क्योंकि उस ड्रेस में करके हम काम नहीं कर पाएंगे। और मतलब कि करने वाला कर लेते हैं, मैं भी कोशिश करूँगा कि आज, मतलब कि ᱟᱡ ᱛᱮᱦᱮᱧ ᱫᱚ ᱟᱵᱚᱣᱟᱜ ᱥᱚᱦᱨᱟᱭ ᱠᱟᱱᱟ, ᱚᱱᱟᱛᱮ ᱯᱩᱨᱟᱹ ᱫᱤᱱ ᱚᱱᱟ ᱰᱨᱮᱥ ᱨᱮᱜᱮᱧ ᱛᱟᱦᱮᱱᱟ᱾ ᱚᱱᱟᱜᱤᱧ ᱥᱚᱪᱟ ᱫᱟ, ᱡᱟᱫᱟ ᱡᱟᱫᱟᱧ ᱠᱳᱥᱤᱥᱟ᱾ ᱱᱤᱛ ᱫᱚ ᱱᱚᱣᱟ ᱫᱚ ᱟᱞᱮ ᱟᱛᱳ ᱨᱮᱭᱟᱜ ᱜᱨᱟᱣᱩᱱᱰ ᱠᱟᱱᱟ, ᱟᱨ ᱱᱚᱣᱟ ᱫᱚ ᱥᱠᱩᱞ ᱠᱟᱱ ᱛᱟᱞᱮᱭᱟ ᱡᱟᱥᱴ ᱟᱛᱳ ᱨᱮᱭᱟᱜ᱾ ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱜᱨᱟᱣᱩᱱᱰ ᱛᱮ ᱪᱟᱞᱟᱣ ᱦᱩᱭᱩᱜ ᱠᱟᱱᱟ᱾ ᱱᱤᱛ ᱫᱚ ᱪᱟᱞᱟᱣ ᱦᱩᱭᱩᱜ ᱠᱟᱱᱟ ᱥᱚᱨᱦᱟᱭ ᱴᱟᱺᱰᱤ ᱛᱮ᱾ ᱚᱸᱰᱮ ᱜᱮ ᱥᱴᱚᱞ ᱠᱚ ᱞᱟᱜᱟᱣ ᱵᱟᱲᱟᱣ ᱠᱟᱱᱟ᱾ ᱱᱚᱰᱮᱱᱟᱜ ᱱᱤᱛᱚᱜ ᱢᱟᱹᱡᱷᱤ ᱵᱟᱵᱟ ᱴᱷᱮᱱᱟᱜ ᱡᱮ ᱵᱚᱞᱮ ᱫᱟᱫᱟ ᱵᱟᱠᱷᱨᱟ ᱛᱮ ᱠᱟᱛᱮ ᱵᱚᱞᱮ ᱱᱤᱛᱚᱜ ᱱᱚᱰᱮ ᱵᱚᱱ ᱡᱟᱜᱟᱣ ᱠᱮᱫᱟ᱾ ᱡᱟᱜᱟᱣ ᱠᱟᱛᱮ ᱱᱤᱛᱚᱜ ᱫᱚ ᱱᱚᱰᱮ ᱠᱷᱚᱱ ᱜᱮ ᱟᱵᱚᱣᱟᱜ ᱫᱚ ᱯᱨᱟᱨᱚᱢᱵᱷᱚᱜ ᱠᱟᱱ ᱛᱟᱵᱚᱱᱟ᱾ ᱱᱤᱛᱚᱜ ᱫᱚ ᱥᱚᱦᱨᱟᱭ ᱮᱱᱮᱡ ᱨᱮᱭᱟᱜ ᱱᱤᱛᱚᱜ ᱫᱚ, ᱱᱤᱛᱚᱜ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱟᱞᱮ ᱟᱛᱳ ᱨᱮᱭᱟᱜ ᱜᱚᱲᱫᱷᱚᱣᱟ ᱨᱮᱭᱟᱜ, ᱡᱚ ᱦᱤᱡᱩᱜ ᱠᱟᱱᱟ ᱠᱚ, ᱩᱱᱠᱩ ᱡᱚ ᱟᱞᱮ ᱱᱚᱰᱮ ᱢᱟᱹᱡᱷᱤ ᱛᱷᱟᱱ ᱢᱮᱱᱟᱜᱼᱟ, ᱩᱱᱠᱩ ᱞᱮ ᱫᱟᱨᱟᱢᱮᱫ ᱠᱚᱣᱟ᱾ ᱟᱨ ᱱᱤᱛ ᱵᱚᱱ ᱧᱮᱞ ᱫᱟᱲᱮᱭᱟᱠᱚᱣᱟ ᱱᱩᱠᱩ᱾ ᱡᱚ ᱟᱵᱚᱣᱟᱜ ᱴᱨᱮᱰᱤᱥᱚᱱᱟᱞ ᱰᱨᱮᱥ ᱠᱟᱱᱟ, ᱚᱱᱟ ᱦᱚᱨᱚᱜ ᱠᱟᱛᱮ ᱨᱮᱰᱤ ᱵᱟᱲᱟᱭᱮᱱᱟ᱾ ᱟᱨ ᱵᱚᱱ ᱱᱤᱛᱚᱜ ᱪᱟᱞᱟᱜ ᱟᱵᱚᱱ, ᱡᱚ ᱥᱚᱨᱦᱟᱭ ᱨᱮᱭᱟᱜ ᱟᱠᱷᱲᱟ ᱢᱮᱱᱟᱜᱼᱟ, ᱚᱱᱛᱮ ᱵᱚᱱ ᱧᱮᱞ ᱠᱚᱣᱟ ᱟᱨ ᱱᱟᱥᱮᱱᱟᱜ ᱵᱚᱱ ᱥᱚᱜᱚᱭᱟ᱾ ᱠᱤᱭᱩᱸᱠᱤ ᱟᱹᱰᱤ ᱡᱟᱫᱟ ᱵᱷᱤᱲ ᱦᱩᱭ ᱠᱟᱱᱟ, ᱞᱟᱜᱽᱵᱷᱟᱜᱽ ᱛᱤᱱᱟᱹᱜ ᱧᱩᱦᱩᱢᱚᱜ ᱠᱟᱱᱟ, ᱞᱟᱜᱽᱵᱷᱟᱜᱽ ᱤᱱᱟᱹᱜ ᱡᱟᱫᱟ ᱜᱮ ᱵᱷᱤᱲ ᱦᱩᱭᱩᱜ ᱠᱟᱱᱟ᱾ ᱦᱮᱸ ᱢᱟ, ᱱᱤᱛ ᱫᱚ ᱫᱮᱞᱟ ᱵᱚᱱ ᱪᱟᱞᱟᱜᱼᱟ ᱦᱟᱱᱛᱮ ᱟᱠᱷᱲᱟ ᱥᱮᱫ᱾ ᱱᱚᱣᱟ ᱵᱚᱱ ᱧᱮᱞ ᱫᱟᱲᱮᱭᱟᱜᱼᱟ, ᱢᱚᱛᱞᱚᱵ ᱠᱤ ᱢᱟᱨᱠᱮᱴ ᱨᱮ ᱛᱤᱱᱟᱹᱜ ᱥᱚᱣᱫᱟ ᱦᱮᱡ ᱟᱠᱟᱱᱟ, ᱱᱚᱰᱮ ᱜᱮ ᱦᱩᱭᱩᱜ ᱠᱟᱱᱟ᱾ ᱚᱱᱛᱮ ᱡᱮᱥᱮ ᱢᱟᱨᱠᱮᱴ ᱨᱮ ᱢᱮᱱᱟᱜᱼᱟ, ᱚᱱᱠᱟ ᱜᱮ मार्केट की तुलना में यहाँ सबसे अच्छा मिल रहा है। आप लोग जितना भी देख सकते हैं, एकदम गरम गरम छना रहा है। आप लोग आइए, ले जाइए। और आगे चलते हैं, मतलब काफ़ी ज़्यादा भीड़ हो रही है। ᱟᱨ ᱱᱚᱝᱠᱟ ᱛᱮᱵᱚᱱ ᱧᱮᱞ ᱫᱟᱲᱮᱭᱟᱠᱚᱣᱟ, ᱠᱟᱯᱷᱤ ᱡᱟᱫᱟ ᱵᱷᱤᱲ ᱦᱩᱭᱩᱜ ᱠᱟᱱᱟ᱾ ᱟᱨ ᱤᱧ ᱦᱚᱸ ᱤᱧᱟᱹᱜ ᱴᱨᱮᱰᱤᱥᱚᱱᱟᱞ ᱛᱤᱱᱟᱹᱜ ᱧᱩᱦᱩᱢᱚᱜ ᱠᱟᱱᱟ, ᱤᱱᱟᱹᱜ ᱡᱟᱫᱟ ᱵᱷᱤᱲ ᱦᱩᱭᱩᱜ ᱠᱟᱱᱟ᱾ ᱟᱨ ᱱᱤᱛᱚᱜ ᱵᱚᱱ ᱧᱮᱞ ᱠᱚᱣᱟ ᱦᱟᱱᱛᱮ᱾ ᱱᱤᱛ ᱫᱚ ᱟᱫᱚ ᱤᱧᱟᱹᱜ ᱥᱴᱚᱞ ᱛᱤᱧ ᱦᱮᱡ ᱠᱟᱱᱟ, ᱫᱚᱠᱟᱱ ᱨᱮ ᱤᱧ ᱦᱮᱡ ᱠᱟᱛᱮ ᱡᱮ ᱤᱧ ᱪᱟᱣᱢᱤᱱ ᱤᱧ ᱤᱥᱤᱱ ᱟᱠᱟᱫ ᱛᱟᱦᱮᱸᱫ᱾ ᱟᱫᱚ ᱤᱧ ᱫᱚᱧ ᱪᱟᱞᱟᱣ ᱠᱟᱛᱮ ᱥᱚᱜᱚᱭ ᱞᱟᱹᱜᱤᱫ᱾ ᱟᱨ ᱛᱮᱦᱮᱧᱟᱜ ᱞᱩᱠ ᱫᱚ ᱱᱚᱜᱼᱚᱭ ᱱᱚᱣᱟ ᱛᱟᱦᱮᱸ ᱛᱤᱧᱟᱹ, ᱞᱟᱛᱟᱨ ᱰᱮᱸᱜᱟ᱾ ᱦᱮᱸ, ᱟᱨ ᱛᱮᱦᱮᱧ ᱫᱚ ᱱᱚᱝᱠᱟ ᱢᱟᱨᱠᱮᱴ ᱠᱟᱯᱷᱤ ᱡᱟᱫᱟ ᱵᱷᱤᱲ ᱢᱮᱱᱟᱜᱼᱟ᱾ ᱟᱨ ᱛᱤᱱᱟᱹᱜ ᱦᱟᱸᱜ ᱧᱩᱦᱩᱢᱚᱜᱼᱟ, ᱩᱱᱟᱹᱜ ᱜᱮ ᱦᱟᱸᱜ ᱵᱷᱤᱲ ᱦᱩᱭᱩᱜᱼᱟ᱾ ᱰᱨᱮᱥ ᱨᱮ ᱢᱤᱱᱟᱹᱧᱟ ᱟᱨ ᱤᱧ ᱫᱚ ᱥᱴᱚᱞ ᱤᱧ ᱞᱟᱜᱟᱣ ᱠᱟᱫᱟ᱾ ᱟᱨ ᱱᱚᱣᱟ ᱪᱟᱣᱢᱤᱱ ᱦᱩᱭᱱᱟ, ᱟᱫᱷᱟ ᱫᱚ ᱟᱹᱠᱷᱨᱤᱧ ᱮᱱ ᱛᱤᱧᱟ ᱟᱨ ᱟᱫᱷᱟ ᱫᱚ ᱢᱮᱱᱟᱜ ᱛᱤᱧ ᱜᱮᱭᱟ᱾ ᱟᱨ ᱱᱤᱛᱚᱜ ᱠᱟᱯᱷᱤ ᱵᱷᱤᱲ ᱢᱮᱱᱟᱜᱼᱟ ᱟᱨ ᱢᱮᱱᱟᱜᱼᱟ᱾ ᱟᱨ ᱱᱚᱣᱟ ᱠᱚ ᱦᱩᱭ ᱠᱟᱛᱮ ᱟᱨ ᱱᱚᱣᱟ ᱯᱨᱚᱯᱚᱨ ᱯᱮᱱᱴ ᱨᱮ ᱢᱤᱱᱟᱹᱧᱟ᱾ ᱠᱟᱯᱷᱤ ᱡᱟᱫᱟ ᱥᱟᱢᱟᱱ ᱦᱚᱸ ᱢᱮᱱᱟᱜ ᱛᱟᱞᱮ ᱜᱮᱭᱟ᱾ ᱟᱨ ᱟᱞᱮ ᱟᱛᱳ ᱨᱮᱱ ᱠᱚ ᱦᱤᱡᱩᱜ ᱠᱟᱱᱟ ᱠᱩᱪ, ᱱᱚᱣᱟ ᱫᱚ ᱭᱩᱣᱟ ᱠᱞᱟᱵᱽ ᱨᱮᱱ ᱠᱚᱲᱟ ᱠᱚ ᱜᱚᱲᱫᱩᱣᱟᱨ ᱨᱮ ᱱᱩᱠᱩ ᱠᱚ ᱥᱴᱟᱨᱴ ᱠᱟᱫᱟ, ᱵᱚᱱ ᱧᱮᱞ ᱫᱟᱲᱮᱭᱟᱠᱚᱣᱟ᱾ ᱟᱨ ᱱᱩᱠᱩᱧ ᱧᱟᱢ ᱠᱮᱫ ᱠᱚᱣᱟ ᱜᱟᱛᱮ ᱠᱚ, ᱯᱩᱨᱟᱹ ᱠᱚ ᱡᱚᱢ ᱮᱫᱟ᱾ ᱟᱨ ᱱᱚᱣᱟ ᱟᱲᱮ ᱦᱚᱸ ᱢᱮᱱᱟᱜ ᱠᱚᱣᱟ᱾ तो आना ही था, तो आ जाइए। ᱟᱨ ᱱᱚᱣᱟ ᱟᱲᱮ ᱥᱩᱲᱮ ᱠᱚ ᱡᱚᱢ ᱵᱟᱲᱟ ᱠᱟᱛᱮ ᱱᱚᱛᱮ ᱠᱟᱯᱷᱤ ᱛᱟᱦᱮᱸᱜᱼᱟ ᱠᱨᱟᱣᱩᱰ ᱜᱨᱟᱣᱩᱱᱰ ᱨᱮ᱾ ᱥᱩᱲᱮ ᱠᱚ ᱡᱚᱢ ᱵᱟᱲᱟ ᱠᱟᱛᱮ ᱱᱤᱛᱚᱜ ᱫᱚ ᱠᱚᱢᱯᱞᱤᱴ ᱮᱱᱟ᱾ ᱟᱨ ᱱᱤᱛᱚᱜ ᱡᱚ ᱟᱵᱚᱨᱮᱱ ᱤᱭᱟᱹ ᱛᱟᱠᱚ ᱢᱮᱱᱟᱜ ᱠᱚ, ᱢᱟᱨᱟᱝ ᱦᱚᱲ ᱠᱚ ᱢᱮᱱᱟᱜ ᱠᱚ, ᱟᱛᱳ ᱥᱚᱢᱟᱡᱽ ᱨᱮ ᱩᱱᱠᱩ ᱠᱚ ᱱᱟᱥᱮᱱᱟᱜ ᱠᱚ ᱜᱟᱞᱢᱟᱨᱟᱣ ᱵᱟᱲᱟᱜ ᱠᱟᱱᱟ, ᱚᱱᱛᱮ ᱵᱚᱱ ᱧᱮᱞ ᱫᱟᱲᱮᱭᱟᱠᱚᱣᱟ᱾ ᱟᱨ ᱦᱟᱱᱛᱮ ᱵᱚᱱ ᱧᱮᱞ ᱠᱚᱣᱟ ᱱᱚᱣᱟ ᱟᱲᱮ ᱜᱨᱟᱣᱩᱱᱰ ᱠᱚ ᱯᱩᱨᱟᱹ ᱜᱮ ᱠᱷᱟᱹᱞᱤ ᱪᱟᱵᱟᱭᱮᱱᱟ᱾ और अभी भी मतलब कि ᱵᱚᱱ ᱧᱮᱞ ᱫᱟᱲᱮᱭᱟᱠᱚᱣᱟ ᱠᱟᱯᱷᱤ ᱤᱭᱟᱹ ᱨᱮ ᱢᱮᱱᱟᱜᱼᱟ ᱱᱚᱣᱟ ᱠᱚᱨᱮ ᱵᱷᱤᱲ ᱦᱚᱸ᱾ ᱞᱟᱥᱴ ᱨᱮ ᱥᱟᱱᱟᱢ ᱮᱱᱡᱚᱭ ᱵᱟᱲᱟ ᱦᱩᱭᱱᱟ, ᱯᱷᱤᱨ ᱥᱟᱢᱟᱱ ᱣᱟᱢᱟᱱ ᱠᱚ ᱟᱹᱜᱩ ᱦᱩᱭᱱᱟ ᱟᱨ ᱞᱟᱥᱴ ᱨᱮ ᱯᱤᱠᱪᱟᱨ ᱠᱚ ᱠᱞᱤᱠ ᱵᱟᱲᱟ ᱦᱩᱭᱮᱱ ᱛᱟᱞᱮᱭᱟ᱾ ᱯᱷᱮᱢᱤᱞᱤ ᱯᱷᱨᱮᱱᱰ ᱥᱟᱱᱟᱢ ᱡᱚᱛᱚ ᱦᱚᱲ ᱠᱚ ᱦᱩᱭᱱᱟ᱾ ᱟᱜᱟᱨ ᱵᱷᱤᱰᱤᱭᱳ ᱯᱚᱥᱚᱸᱫ ᱯᱮ ᱞᱟᱭᱤᱠ ᱯᱮ, ᱥᱟᱵᱥᱠᱨᱟᱭᱤᱵ ᱯᱮ और नया वीडियो नेक्स्ट दिन।